ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ, ᱟᱯᱮ ᱧᱮᱞ ᱠᱟᱱᱟ ᱫᱤᱯᱚᱠ ᱦᱟᱸᱥᱫᱟ ᱮᱱᱴᱟᱨᱴᱮᱱᱢᱮᱱᱴ ᱤᱭᱩᱴᱩᱵ ᱪᱮᱱᱮᱞ᱾ ᱛᱚ ᱜᱟᱛᱮ ᱠᱚ, ᱴᱟᱭᱴᱮᱞ ᱟᱨ ᱛᱷᱟᱢᱵᱱᱮᱞ ᱧᱮᱞ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱨᱮ ᱯᱮ ᱦᱮᱡ ᱟᱠᱟᱱ ᱛᱟᱵᱚᱱᱟ᱾ ᱦᱮᱸ, ᱥᱟᱹᱨᱤ ᱜᱮ ᱛᱮᱦᱮᱧᱟᱜ ᱵᱷᱤᱰᱤᱭᱳ ᱨᱮᱫᱚ ᱤᱭᱩᱴᱩᱵ ᱨᱮᱱᱟᱜ ᱜᱮ ᱥᱮᱴᱟᱯ ᱤᱧ ᱩᱫᱩᱜ ᱵᱚᱱᱟ᱾ ᱛᱚ ᱨᱤᱥᱮᱱᱴᱞᱤ ᱜᱮ ᱤᱭᱩᱴᱩᱵ ᱨᱮᱱᱟᱜ ᱥᱮᱴᱟᱯ ᱤᱧ ᱵᱮᱱᱟᱣ ᱟᱠᱟᱫ ᱛᱟᱵᱚᱱᱟ᱾ ᱛᱚ ᱵᱤᱥᱚᱭ ᱫᱚ ᱦᱩᱭᱩᱜ ᱠᱟᱱᱟ, ᱟᱯᱮ ᱞᱟᱹᱜᱤᱫ ᱛᱮᱜᱮ ᱵᱮᱱᱟᱣ ᱦᱩᱭ ᱠᱟᱱᱟ ᱟᱨ ᱟᱯᱮᱭᱟᱜ ᱵᱚᱫᱚᱞᱚᱛ ᱛᱮᱜᱮ ᱛᱮᱦᱮᱧ ᱫᱚ ᱱᱚᱣᱟ ᱡᱟᱭᱜᱟ ᱨᱮ ᱢᱤᱱᱟᱹᱧᱟ᱾ ᱛᱚ ᱱᱚᱣᱟ ᱤᱭᱩᱴᱩᱵ ᱥᱮᱴᱟᱯ ᱟᱯᱮ ᱵᱟᱹᱧ ᱩᱫᱩᱜ ᱵᱚᱱᱟ, ᱛᱚ ᱱᱚᱣᱟ ᱫᱚ ᱠᱚᱠᱷᱚᱱ ᱦᱚᱸ ᱵᱟᱝ ᱦᱩᱭ ᱫᱟᱲᱮᱭᱟᱜᱼᱟ᱾ ᱛᱚᱵᱮ ᱪᱚᱞᱚ, ᱛᱮᱦᱮᱧᱟᱜ ᱵᱷᱤᱰᱤᱭᱳ ᱨᱮᱫᱚ ᱤᱭᱩᱴᱩᱵ ᱨᱮᱱᱟᱜ ᱥᱮᱴᱟᱯ ᱜᱤᱧ ᱩᱫᱩᱜ ᱵᱚᱱᱟ᱾ ᱢᱟ ᱛᱚᱵᱮ ᱵᱷᱤᱰᱤᱭᱳ ᱟᱞᱚᱯᱮ ᱥᱠᱤᱯ ᱛᱟᱵᱚᱱᱟ, ᱢᱩᱪᱟᱹᱫ ᱫᱷᱟᱹᱵᱤᱡ ᱧᱮᱞ ᱯᱮ᱾ ᱟᱭ ᱦᱳᱯ ᱟᱯᱮ ᱠᱚᱦᱚᱸ ᱡᱩᱫᱤ ᱤᱭᱩᱴᱩᱵ ᱨᱮᱱᱟᱜ ᱥᱮᱴᱟᱯ ᱵᱮᱱᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱛᱚ ᱚᱞᱯᱚ ᱥᱚᱞᱯᱚ ᱠᱷᱚᱨᱪᱟ ᱛᱮ, ᱢᱚᱛᱞᱚᱵ ᱛᱷᱚᱲᱟ ᱜᱟᱱ ᱠᱷᱚᱨᱪᱟ ᱛᱮᱜᱮ ᱟᱯᱮ ᱦᱚᱸ ᱤᱭᱩᱴᱩᱵ ᱨᱮᱱᱟᱜ ᱥᱮᱴᱟᱯ ᱫᱚᱯᱮ ᱵᱮᱱᱟᱣ ᱫᱟᱲᱮᱭᱟᱜ ᱛᱟᱵᱚᱱ ᱜᱮᱭᱟ᱾ ᱛᱚᱵᱮ ᱜᱟᱛᱮ ᱠᱚ, ᱤᱧ ᱫᱚ ᱟᱹᱰᱤ ᱫᱤᱱ ᱠᱷᱚᱱᱟᱜ ᱜᱮ ᱤᱪᱪᱷᱟᱹ ᱛᱟᱦᱮᱸ ᱠᱟᱱ ᱛᱤᱧᱟᱹ ᱱᱚᱝᱠᱟ ᱠᱟᱹᱴᱤᱡ ᱢᱟᱹᱴᱤᱡ ᱠᱷᱚᱱᱟᱜ ᱜᱤᱧ ᱥᱴᱟᱨᱴ ᱛᱟᱵᱚᱱᱟ᱾ ᱛᱚ ᱢᱚᱱᱮᱨᱮ ᱱᱚᱣᱟ ᱜᱮ ᱢᱤᱫᱴᱟᱝ ᱤᱪᱪᱷᱟᱹ ᱛᱟᱦᱮᱸ ᱠᱟᱱᱟ ᱡᱮ 20,000 ᱥᱟᱵᱥᱠᱨᱟᱭᱤᱵ ᱡᱚᱠᱷᱚᱱ ᱜᱮ ᱯᱟᱨᱚᱢᱚᱜᱼᱟ, ᱛᱚ ᱛᱟᱨᱯᱚᱨᱮ ᱜᱤᱧ ᱵᱮᱱᱟᱣᱟ ᱱᱟᱦᱟᱜ, ᱟᱨ ᱤᱱᱟᱹ ᱞᱟᱦᱟ ᱨᱮᱫᱚ ᱵᱟᱹᱧ ᱵᱮᱱᱟᱣᱟ᱾ ᱛᱚ ᱜᱟᱛᱮ ᱠᱚ, ᱟᱯᱮ ᱜᱮ ᱫᱟᱭᱟ ᱫᱩᱞᱟᱹᱲ ᱯᱮ ᱪᱟᱞ ᱟᱹᱫᱤᱧᱟ ᱟᱨ 20,000 ᱥᱟᱵᱥᱠᱨᱟᱭᱤᱵ ᱦᱚᱸ ᱯᱟᱨᱚᱢ ᱮᱱᱟ᱾ ᱛᱚ ᱱᱚᱜᱼᱚᱭ ᱠᱟᱹᱴᱤᱡ ᱢᱟᱹᱴᱤᱡ ᱥᱮᱴᱟᱯ ᱤᱧ ᱛᱮᱭᱟᱨ ᱠᱟᱜ ᱛᱟᱵᱚᱱᱟ᱾ ᱪᱚᱞᱚ, ᱡᱟᱦᱟᱸᱧ ᱢᱮᱱ ᱠᱮᱫ ᱛᱟᱵᱚᱱᱟ, ᱟᱞᱚᱯᱮ ᱥᱠᱤᱯ ᱛᱟᱵᱚᱱᱟ᱾ ᱟᱭ ᱦᱳᱯ ᱟᱯᱮ ᱦᱚᱸ ᱡᱟᱱᱠᱟᱨᱤ ᱯᱮ ᱟᱹᱭᱠᱟᱹᱣ ᱛᱟᱵᱚᱱᱟ᱾ ᱟᱨ ᱪᱮᱫᱟᱜ ᱥᱮ ᱟᱯᱮ ᱠᱚᱣᱟᱜ ᱢᱚᱱᱮ ᱨᱮᱦᱚᱸ ᱪᱟᱞᱟᱜ ᱠᱟᱱᱟ ᱤᱭᱩᱴᱩᱵ ᱨᱮᱱᱟᱜ ᱥᱮᱴᱟᱯ ᱵᱮᱱᱟᱣ ᱟᱨ ᱤᱭᱩᱴᱩᱵᱟᱨ ᱦᱩᱭᱩᱜ ᱨᱮᱱᱟᱜ ᱟᱯᱮᱭᱟᱜ ᱦᱚᱸ ᱢᱤᱫᱴᱮᱡ ᱢᱚᱱ ᱨᱮ ᱟᱨᱠᱤ ᱮᱱᱟᱨᱡᱤ ᱢᱮᱱᱟᱜᱼᱟ, ᱥᱮ ᱱᱚᱝᱠᱟ ᱢᱤᱫᱴᱮᱱ ᱛᱷᱤᱝᱠᱤᱝ ᱢᱮᱱᱟᱜᱼᱟ᱾ ᱛᱚ ᱱᱚᱣᱟ ᱵᱷᱤᱰᱤᱭᱳ ᱯᱮ ᱧᱮᱞ ᱞᱮᱠᱷᱟᱱ ᱛᱚ ᱟᱯᱮ ᱦᱚᱸ ᱱᱚᱣᱟ ᱢᱚᱱᱮ ᱨᱮ ᱦᱮᱡ ᱟᱯᱮᱭᱟ ᱡᱮ ᱵᱟᱝ, ᱱᱚᱝᱠᱟ ᱥᱮᱴᱟᱯ ᱫᱚ ᱵᱮᱱᱟᱜ ᱜᱮᱭᱟ ᱚᱞᱯᱚ ᱠᱷᱚᱨᱪᱟ ᱛᱮ᱾ ᱛᱚ ᱛᱟᱭᱚᱢ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱟᱱᱟ ᱜᱨᱤᱱ ᱥᱠᱨᱤᱱ, ᱟᱨ ᱱᱚᱣᱟ ᱟᱲᱮ ᱯᱮ ᱧᱮᱞ ᱫᱟᱲᱮᱭᱟᱜ ᱠᱟᱱᱟ ᱢᱤᱫᱴᱮᱱ ᱵᱞᱮᱠ ᱥᱠᱨᱤᱱ ᱢᱮᱱᱟᱜᱼᱟ᱾ ᱛᱚ ᱱᱚᱝᱠᱟ ᱜᱮ ᱥᱠᱨᱤᱱ, ᱢᱤᱫᱴᱮᱱ ᱜᱨᱤᱱ ᱥᱠᱨᱤᱱ ᱟᱨ ᱢᱤᱫᱴᱮᱱ ᱵᱞᱮᱠ ᱥᱠᱨᱤᱱ ᱟᱨ ᱢᱤᱫᱴᱮᱱ ᱦᱳᱣᱟᱭᱤᱴ ᱥᱠᱨᱤᱱ ᱢᱮᱱᱟᱜᱼᱟ᱾ ᱛᱚ ᱱᱚᱣᱟ ᱫᱚ ᱠᱚᱢᱵᱳ ᱛᱮᱧ ᱠᱤᱨᱤᱧ ᱞᱮᱫ ᱛᱟᱦᱮᱸᱜᱼᱟ ᱟᱨ ᱱᱚᱣᱟ ᱨᱮᱱᱟᱜ ᱠᱷᱚᱨᱪᱟ ᱯᱟᱲᱟᱣ ᱞᱮᱱᱟ 700 ᱴᱟᱠᱟ᱾ ᱯᱷᱞᱤᱯᱠᱟᱨᱴ ᱠᱷᱚᱱᱟᱜ ᱯᱮ ᱧᱮᱞ ᱫᱟᱲᱮᱭᱟᱜᱼᱟ, ᱢᱤᱫᱴᱮᱱ ᱠᱚᱢᱵᱳ ᱢᱮᱱᱟᱜᱼᱟ, 700 ᱴᱟᱠᱟ ᱛᱮᱜᱮ ᱱᱚᱣᱟ ᱫᱚ ᱧᱟᱢᱚᱜᱼᱟ᱾ ᱛᱟᱨᱯᱚᱨᱮ ᱟᱨ ᱪᱮᱫ ᱠᱚ ᱢᱮᱱᱟᱜᱼᱟ, ᱚᱱᱟ ᱠᱚᱧ ᱩᱫᱩᱜ ᱵᱚᱱᱟ, ᱪᱚᱞᱚ᱾ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱤᱧᱟᱹᱜ ᱱᱟᱣᱟ ᱨᱩᱢ ᱠᱟᱱᱟ᱾ ᱛᱚ ᱨᱩᱢ ᱦᱚᱸ ᱠᱚᱢᱯᱞᱤᱴ ᱵᱟᱝ ᱠᱚᱢᱯᱞᱤᱴ ᱠᱟᱱᱟ, ᱢᱚᱛᱞᱚᱵ ᱥᱟᱡᱟᱣ ᱜᱩᱪᱷᱟᱹᱣ ᱵᱟᱝ ᱠᱚᱨᱟᱣ ᱦᱩᱭ ᱠᱟᱱᱟ, ᱵᱷᱤᱛᱨᱤ ᱨᱮ ᱢᱟᱱᱮ ᱛᱮᱢᱚᱱ ᱠᱤᱪᱷᱩ ᱫᱚᱦᱚ ᱵᱟᱝ ᱦᱩᱭ ᱠᱟᱱᱟ᱾ ᱟᱨ ᱥᱟᱺᱜᱤᱧ ᱠᱷᱚᱱ ᱫᱚ ᱤᱧᱟᱹᱜ ᱤᱭᱩᱴᱩᱵ ᱨᱮᱱᱟᱜ ᱥᱮᱴᱟᱯ ᱫᱚ ᱦᱚᱸᱜᱼᱚ ᱠᱟᱱᱟ᱾ ᱛᱚ ᱚᱸᱰᱮ ᱯᱮ ᱧᱮᱞ ᱫᱟᱲᱮᱭᱟᱜ ᱠᱟᱱᱟ, ᱜᱨᱤᱱ ᱥᱠᱨᱤᱱ ᱞᱟᱜᱟᱣ ᱢᱮᱱᱟᱜᱼᱟ ᱱᱚᱰᱮ, ᱟᱨ ᱱᱚᱰᱮ ᱫᱚ ᱵᱞᱮᱠ ᱥᱠᱨᱤᱱ᱾ ᱛᱚ ᱱᱚᱣᱟ ᱫᱚ ᱴᱳᱴᱟᱞ ᱜᱮ ᱱᱚᱰᱮᱧ ᱥᱮᱴ ᱠᱟᱣᱫᱟ, ᱟᱨ ᱱᱚᱣᱟ ᱫᱚ ᱵᱷᱟᱸᱡᱽ ᱠᱟᱛᱮ ᱜᱚᱴᱟ ᱨᱮᱜᱮ ᱛᱟᱦᱮᱸ ᱠᱟᱱᱟ, ᱟᱫᱚ ᱤᱧ ᱵᱷᱟᱸᱡᱽ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱰᱚᱵᱚᱞ ᱜᱮᱭᱟ, ᱵᱷᱟᱸᱡᱽ ᱠᱟᱛᱮ ᱱᱚᱝᱠᱟᱧ ᱫᱚᱦᱚ ᱠᱟᱫᱟ᱾ ᱟᱨ ᱤᱧᱟᱹᱜ ᱢᱮᱱᱟᱜᱼᱟ ᱨᱤᱝ ᱞᱟᱭᱤᱴ, ᱯᱮ ᱧᱮᱞ ᱫᱟᱲᱮᱭᱟᱜ ᱠᱟᱱᱟ ᱨᱤᱝ ᱞᱟᱭᱤᱴ᱾ ᱟᱨ ᱱᱚᱣᱟ ᱨᱤᱝ ᱞᱟᱭᱤᱴ ᱫᱚ ᱴᱷᱤᱠ ᱯᱷᱨᱚᱱᱴ ᱥᱮᱫ ᱠᱷᱚᱱᱟᱜ ᱤᱧ ᱩᱫᱩᱜ ᱵᱚᱱᱟ᱾ ᱛᱚ ᱨᱤᱝ ᱞᱟᱭᱤᱴ ᱨᱮᱫᱚ ᱦᱚᱸᱜᱼᱚ ᱱᱚᱰᱮ ᱢᱤᱫᱴᱮᱡ ᱠᱤ ᱢᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱤ ᱢᱮᱱᱟᱜᱼᱟ ᱱᱚᱰᱮ᱾ ᱛᱚ ᱱᱚᱰᱮ ᱯᱨᱮᱥ ᱞᱮᱠᱷᱟᱡ ᱜᱮ ᱟᱭᱢᱟ ᱰᱷᱮᱨ ᱱᱚᱰᱮ ᱠᱟᱞᱟᱨ ᱢᱮᱱᱟᱜᱼᱟ᱾ ᱱᱚᱣᱟ ᱫᱚ ᱚᱯᱷ ᱱᱟ, ᱱᱚᱜᱼᱚᱭ ᱚᱱ ᱱᱟ᱾ ᱟᱨ ᱧᱮᱞ ᱫᱟᱲᱮᱭᱟᱜ ᱠᱟᱱᱟ ᱯᱮ ᱟᱭᱢᱟ ᱨᱚᱠᱚᱢ ᱠᱟᱞᱟᱨ ᱢᱮᱱᱟᱜᱼᱟ᱾ ᱛᱚ ᱚᱱᱠᱟ᱾ ᱟᱨ ᱪᱚᱴ ᱨᱮᱫᱚ ᱚᱱᱠᱟ ᱢᱤᱫᱴᱮᱱ ᱞᱟᱭᱤᱴ ᱤᱧ ᱡᱩᱞ ᱠᱟᱫᱟ᱾ ᱟᱨ ᱚᱸᱰᱮ ᱵᱳᱨᱰ, ᱱᱚᱣᱟ ᱵᱳᱨᱰ ᱠᱷᱚᱱᱟᱜ ᱟᱨ ᱢᱤᱫᱴᱮᱱ ᱵᱳᱨᱰ ᱱᱚᱰᱮ ᱠᱟᱱᱮᱠᱥᱚᱱ ᱢᱮᱱᱟᱜᱼᱟ᱾ ᱟᱨ ᱱᱚᱣᱟ ᱵᱳᱨᱰ ᱠᱷᱚᱱᱟᱜ ᱜᱮ ᱨᱤᱝ ᱞᱟᱭᱤᱴ ᱱᱚᱣᱟ ᱫᱚ ᱡᱩᱞ ᱦᱩᱭ ᱠᱟᱱᱟ᱾ ᱛᱚ ᱱᱚᱣᱟ ᱨᱤᱝ ᱞᱟᱭᱤᱴ ᱨᱮᱱᱟᱜ ᱫᱟᱢ ᱫᱚ ᱦᱩᱭᱩᱜᱚᱜ ᱠᱟᱱᱟ, ᱯᱷᱞᱤᱯᱠᱟᱨᱴ ᱨᱮᱯᱮ ᱧᱮᱞ ᱫᱟᱲᱮᱭᱟᱜᱼᱟ, 909 ᱴᱟᱠᱟ, 909 ᱴᱟᱠᱟ ᱱᱚᱣᱟ ᱨᱮᱱᱟᱜ ᱫᱟᱢ᱾ ᱛᱚ ᱮᱠᱪᱩᱭᱮᱞ ᱱᱚᱣᱟ ᱨᱮᱱᱟᱜ ᱫᱟᱢ ᱛᱷᱚᱲᱟ ᱜᱟᱱ ᱡᱟᱹᱥᱛᱤ ᱧᱚᱜ ᱠᱟᱱᱟ, ᱤᱱᱟᱹ ᱞᱟᱹᱜᱤᱫ ᱱᱚᱰᱮ ᱟᱨ ᱢᱤᱫᱴᱮᱱ ᱢᱮᱱᱟᱜᱼᱟ᱾ ᱱᱚᱣᱟ ᱫᱚ, ᱱᱚᱰᱮ ᱫᱚ ᱢᱳᱵᱟᱭᱤᱞ ᱫᱚᱦᱚᱜᱼᱟ᱾ ᱛᱚ ᱱᱚᱣᱟ ᱫᱚ ᱯᱷᱞᱤᱯᱠᱟᱨᱴ ᱨᱮᱯᱮ ᱧᱮᱞ ᱫᱟᱲᱮᱭᱟᱜᱼᱟ, ᱥᱮ ᱤᱧ ᱦᱚᱸ ᱰᱤᱥᱠᱨᱤᱯᱥᱚᱱ ᱨᱮ ᱞᱤᱝᱠ ᱤᱧ ᱫᱚᱦᱚᱭᱟ, ᱚᱸᱰᱮ ᱠᱷᱚᱱᱟᱜ ᱪᱟᱞᱟᱣ ᱠᱟᱛᱮ ᱱᱚᱣᱟ ᱯᱮ ᱯᱟᱨᱪᱮᱥ ᱫᱟᱲᱮ ᱛᱟᱵᱚᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱣᱟ᱾ ᱛᱚ ᱱᱚᱣᱟ ᱫᱚ ᱤᱧᱟᱹᱜ ᱥᱴᱮᱱᱰ ᱠᱟᱱᱟ, ᱡᱟᱦᱟᱸ ᱫᱚ ᱱᱚᱣᱟ ᱨᱮᱜᱮ ᱢᱳᱵᱟᱭᱤᱞ ᱤᱧ ᱥᱮᱴ ᱟᱜ ᱠᱟᱱᱟ᱾ ᱟᱨ ᱥᱮᱴ ᱠᱟᱛᱮ ᱴᱷᱤᱠ ᱱᱚᱰᱮᱧ ᱫᱩᱲᱩᱵᱚᱜ ᱠᱟᱱ ᱛᱟᱵᱚᱱᱟ᱾ ᱛᱚ ᱤᱧ ᱫᱚ ᱱᱚᱣᱟ ᱨᱮᱜᱮ ᱫᱩᱲᱩᱵ ᱠᱟᱛᱮ, ᱱᱚᱣᱟ ᱴᱩᱞ ᱨᱮᱜᱮ ᱟᱯᱟᱛᱚᱛᱚ ᱫᱩᱲᱩᱵ ᱠᱟᱛᱮ ᱵᱷᱤᱰᱤᱭᱳᱧ ᱛᱮᱭᱟᱨ ᱮᱫᱟ᱾ ᱛᱚ ᱟᱯᱮ ᱠᱚᱣᱟᱜ ᱡᱩᱫᱤ ᱟᱨᱦᱚᱸ ᱱᱚᱝᱠᱟ ᱜᱮ ᱫᱟᱭᱟ ᱫᱩᱞᱟᱹᱲ ᱛᱟᱦᱮᱱᱟ, ᱛᱚ ᱤᱧ ᱫᱚ ᱱᱟᱦᱟᱜ ᱟᱹᱰᱤ ᱡᱚᱞᱫᱤ ᱜᱮ ᱱᱚᱰᱮ ᱢᱤᱫᱴᱮᱱ ᱪᱮᱭᱟᱨᱤᱧ ᱫᱚᱦᱚᱭᱟ᱾ ᱟᱨ ᱟᱨᱦᱚᱸ ᱱᱚᱣᱟ ᱵᱮᱠᱜᱨᱟᱣᱩᱱᱰ ᱨᱮ ᱟᱹᱰᱤ ᱱᱟᱯᱟᱭ ᱱᱟᱯᱟᱭ ᱡᱤᱱᱤᱥ ᱱᱟᱦᱟᱜ ᱤᱧ ᱫᱚᱦᱚᱭᱟ᱾ ᱟᱨ ᱱᱚᱣᱟᱧ ᱩᱫᱩᱜ ᱟᱵᱚᱱᱟ, ᱱᱚᱣᱟ ᱫᱚ, ᱟᱨ ᱥᱟᱶᱛᱮ ᱱᱚᱣᱟ ᱢᱤᱫᱴᱮᱱ ᱢᱮᱱᱟᱜᱼᱟ ᱥᱩᱭᱤᱪ, ᱱᱚᱣᱟ ᱛᱮᱫᱚ ᱠᱮᱢᱮᱨᱟ ᱚᱱ ᱚᱯᱷ ᱨᱮᱱᱟᱜ ᱱᱚᱣᱟ ᱫᱚ ᱠᱟᱱᱟ᱾ ᱛᱚ ᱱᱚᱣᱟ ᱠᱤᱱᱛᱩ ᱵᱟᱨᱭᱟ ᱠᱚᱢᱵᱳ ᱛᱤᱧ ᱠᱤᱨᱤᱧ ᱞᱮᱫ ᱛᱟᱦᱮᱸᱜᱼᱟ᱾ ᱱᱚᱣᱟ ᱨᱮᱱᱟᱜ ᱫᱟᱢ ᱛᱟᱦᱮᱸ ᱠᱟᱱᱟ ᱯᱷᱞᱤᱯᱠᱟᱨᱴ ᱨᱮ 400 ᱴᱟᱠᱟ᱾ ᱛᱟᱦᱞᱮᱧ ᱞᱟᱹᱭᱟᱫ ᱵᱚᱱᱟ, ᱱᱚᱣᱟ ᱜᱨᱤᱱ ᱥᱠᱨᱤᱱ ᱤᱧ ᱠᱤᱨᱤᱧ ᱞᱮᱫᱟ, ᱱᱚᱰᱮ ᱵᱞᱮᱠ ᱟᱨ ᱱᱚᱰᱮ ᱜᱨᱤᱱ, ᱟᱨ ᱢᱤᱫᱴᱮᱡ ᱫᱚ ᱫᱚᱦᱚ ᱢᱮᱱᱟᱜᱼᱟ ᱡᱟᱦᱟᱸ ᱫᱚ ᱦᱳᱣᱟᱭᱤᱴ ᱠᱟᱞᱟᱨ ᱨᱮᱭᱟᱜ᱾ ᱛᱚ ᱚᱱᱟ ᱫᱚ 700 ᱴᱟᱠᱟ᱾ ᱟᱨ ᱱᱚᱰᱮ ᱱᱚᱣᱟ ᱨᱤᱝ ᱞᱟᱭᱤᱴ, ᱱᱚᱣᱟ 909 ᱴᱟᱠᱟᱧ ᱢᱮᱱ ᱠᱮᱫᱟ, ᱛᱟᱦᱞᱮ ᱦᱩᱭᱱᱟ 1609 ᱴᱟᱠᱟ᱾ ᱟᱨ ᱱᱚᱣᱟ ᱡᱟᱦᱟᱸᱧ ᱢᱮᱱ ᱠᱮᱫ ᱛᱟᱵᱚᱱᱟ, ᱱᱚᱣᱟ ᱨᱮᱱᱟᱜ 400 ᱴᱟᱠᱟ ᱨᱮᱱᱟᱜ ᱫᱟᱢ ᱠᱟᱱᱟ ᱱᱚᱣᱟ, ᱛᱟᱦᱞᱮ ᱦᱩᱭ ᱠᱟᱱᱟ 2009 ᱴᱟᱠᱟ᱾ ᱟᱨ ᱱᱚᱣᱟ ᱵᱳᱨᱰ ᱯᱮ ᱧᱮᱞ ᱫᱟᱲᱮᱭᱟᱜ ᱠᱟᱱ, ᱱᱚᱣᱟ ᱵᱳᱨᱰ ᱫᱚ ᱦᱮᱵᱷᱤ ᱜᱮᱭᱟ ᱟᱨᱠᱤ, ᱠᱮᱢᱨᱚᱱ ᱨᱮᱱᱟᱜ ᱠᱟᱱᱟ᱾ ᱛᱚ ᱱᱚᱣᱟ ᱵᱳᱨᱰ ᱨᱮᱱᱟᱜ ᱫᱟᱢ ᱫᱚ ᱢᱟᱛᱨᱚ 200 ᱴᱟᱠᱟ ᱠᱟᱱᱟ᱾ ᱛᱟᱦᱞᱮ ᱤᱧᱟᱹᱜ ᱦᱩᱭᱱᱟ 2209 ᱴᱟᱠᱟ᱾ ᱟᱨ ᱱᱚᱣᱟ ᱴᱩᱞ ᱯᱮ ᱧᱮᱞ ᱫᱟᱲᱮᱭᱟᱜ ᱠᱟᱱ, ᱱᱚᱣᱟ ᱫᱚ ᱚᱲᱟᱜ ᱨᱮᱭᱟᱜ ᱠᱟᱱ ᱜᱮᱭᱟ᱾ ᱟᱨ ᱱᱚᱰᱮ ᱱᱚᱣᱟ ᱴᱩᱞ ᱫᱚᱦᱚ ᱦᱩᱭ ᱠᱟᱱ, ᱱᱚᱣᱟ ᱦᱚᱸ ᱚᱲᱟᱜ ᱨᱮᱱᱟᱜ ᱠᱟᱱ ᱜᱮᱭᱟ᱾ ᱟᱨ ᱡᱚᱠᱷᱚᱱ ᱤᱧ ᱱᱚᱣᱟ ᱵᱞᱮᱠ ᱥᱠᱨᱤᱱ ᱨᱮ ᱵᱷᱤᱰᱤᱭᱳᱧ ᱛᱮᱭᱟᱨᱟ, ᱛᱚ ᱱᱚᱣᱟᱴᱟᱜ ᱛᱮᱧ ᱛᱮᱭᱟᱨᱟ, ᱱᱚᱰᱮᱱᱟᱜ ᱡᱮ ᱫᱚᱦᱚ ᱢᱮᱱᱟᱜᱼᱟ ᱢᱳᱵᱟᱭᱤᱞ ᱫᱚᱦᱚ ᱨᱮᱭᱟᱜ ᱱᱚᱣᱟ ᱥᱴᱮᱱᱰ, ᱛᱚ ᱱᱚᱰᱮ ᱠᱷᱚᱱᱟᱜ ᱤᱧ ᱵᱮᱱᱟᱣᱟ᱾ ᱟᱨ ᱤᱧ ᱫᱚ ᱡᱩᱫᱤ ᱱᱚᱣᱟ ᱜᱨᱤᱱ ᱥᱠᱨᱤᱱ ᱤᱧ ᱵᱮᱱᱟᱣᱟ, ᱛᱚ ᱢᱳᱵᱟᱭᱤᱞ ᱱᱚᱰᱮᱧ ᱫᱚᱦᱚᱭᱟ ᱟᱨ ᱱᱚᱰᱮ ᱠᱷᱚᱱᱟᱜ ᱵᱷᱤᱰᱤᱭᱳᱧ ᱛᱮᱭᱟᱨᱟ᱾ ᱛᱚᱵᱮ ᱜᱟᱛᱮ ᱠᱚ, ᱟᱭᱢᱟ ᱦᱚᱲ ᱱᱚᱝᱠᱟ ᱦᱚᱸᱯᱮ ᱢᱮᱱ ᱫᱟᱲᱮᱭᱟᱜ ᱛᱟᱵᱚᱱᱟ ᱡᱮ ᱟᱢᱟᱜ ᱫᱚ ᱚᱲᱟᱜ ᱢᱮᱱᱟᱜᱼᱟ, ᱤᱭᱩᱴᱩᱵᱽ ᱥᱮᱴᱟᱯ ᱮᱢ ᱛᱮᱭᱟᱨ ᱠᱟᱫᱟ, ᱚᱱᱟ ᱛᱮᱜᱮ ᱟᱨ ᱴᱟᱠᱟᱢ ᱞᱟᱜᱟᱣ ᱠᱟᱜᱼᱟ ᱟᱨ ᱥᱴᱩᱰᱤᱭᱳᱢ ᱛᱮᱭᱟᱨ ᱠᱟᱜᱼᱟ᱾ ᱥᱴᱩᱰᱤᱭᱳ ᱫᱚ ᱵᱟᱝ ᱠᱟᱱᱟ, ᱡᱟᱦᱟᱸ ᱞᱮᱠᱟ ᱥᱮᱴᱟᱯ ᱮᱢ ᱛᱮᱭᱟᱨ ᱠᱟᱜᱼᱟ, ᱢᱚᱛᱞᱚᱵ ᱟᱢ ᱫᱚ ᱥᱮᱴᱟᱯ ᱮᱢ ᱛᱮᱭᱟᱨ ᱠᱟᱣᱱᱟ ᱵᱷᱤᱰᱤᱭᱳ ᱵᱮᱱᱟᱣ ᱞᱟᱹᱜᱤᱫ᱾ ᱛᱚ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ ᱜᱟᱛᱮ ᱠᱚ, ᱡᱮ ᱥᱮᱴᱟᱯ ᱫᱚ ᱤᱢᱯᱚᱨᱴᱮᱱᱴ ᱵᱟᱝ ᱠᱟᱱᱟ ᱟᱨ ᱚᱲᱟᱜ ᱦᱚᱸ ᱤᱢᱯᱚᱨᱴᱮᱱᱴ ᱵᱟᱝ ᱠᱟᱱᱟ᱾ ᱡᱩᱫᱤ ᱟᱵᱚ ᱢᱚᱡᱽ ᱠᱚᱱᱴᱮᱱᱴ ᱵᱚᱱ ᱟᱹᱜᱩᱭᱟ, ᱛᱟᱦᱚᱞᱮ ᱠᱷᱟᱱ ᱜᱮ ᱟᱵᱚᱣᱟᱜ ᱵᱷᱤᱰᱤᱭᱳ ᱦᱚᱲ ᱠᱚ ᱧᱮᱞᱟ, ᱡᱟᱹᱥᱛᱤ ᱠᱟᱛᱮ ᱞᱟᱭᱤᱠ ᱵᱚᱱ ᱧᱟᱢᱟ, ᱥᱮᱭᱟᱨ ᱵᱚᱱ ᱧᱟᱢᱟ, ᱵᱷᱤᱭᱩᱡᱽ ᱵᱚᱱ ᱧᱟᱢᱟ, ᱛᱟᱦᱚᱞᱮ ᱠᱷᱟᱱ ᱫᱚ ᱟᱵᱚ ᱡᱟᱫᱟ ᱡᱟᱫᱟ ᱤᱱᱠᱟᱢ ᱵᱚᱱ ᱤᱱᱠᱟᱢᱟ ᱟᱨ ᱟᱹᱰᱤ ᱞᱟᱹᱴᱩ ᱥᱴᱩᱰᱤᱭᱳ ᱵᱚᱱ ᱛᱮᱭᱟᱨ ᱫᱟᱲᱮᱭᱟᱜᱼᱟ, ᱞᱟᱹᱴᱩ ᱥᱮᱴᱟᱯ ᱵᱚᱱ ᱛᱮᱭᱟᱨ ᱫᱟᱲᱮᱭᱟᱜᱼᱟ᱾ ᱛᱚ ᱠᱮᱵᱚᱞ ᱤᱧᱟᱹᱜ ᱦᱚᱸ ᱥᱩᱨᱩᱣᱟᱛ ᱠᱟᱱᱟ ᱱᱚᱣᱟ ᱫᱚ᱾ ᱛᱚ ᱟᱯᱮ ᱞᱟᱹᱜᱤᱫ ᱛᱮᱜᱮ ᱛᱮᱦᱮᱧ ᱱᱚᱣᱟ ᱡᱟᱭᱜᱟ ᱨᱮ ᱤᱧ ᱢᱤᱱᱟᱹᱧᱟ ᱟᱨ ᱤᱱᱟᱹᱜ ᱫᱷᱟᱹᱵᱤᱡ ᱤᱧ ᱠᱚᱨᱟᱣ ᱠᱮᱫᱟ᱾ ᱤᱧ ᱡᱤᱨᱳ ᱠᱷᱚᱱᱟᱜ ᱱᱤᱛ ᱡᱟᱦᱟᱸ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱠᱚ ᱥᱮ ᱡᱟᱦᱟᱸ ᱛᱤᱱᱟᱹᱜ ᱵᱷᱤᱭᱩᱡᱽ ᱦᱩᱭᱩᱜᱚᱜ ᱠᱟᱱ, ᱟᱯᱮ ᱞᱟᱹᱜᱤᱫ ᱛᱮᱜᱮ ᱢᱮᱱᱟᱜᱼᱟ, ᱟᱯᱮ ᱞᱟᱹᱜᱤᱫ ᱛᱮᱜᱮ ᱦᱩᱭᱩᱜᱚᱜ ᱠᱟᱱᱟ᱾ ᱛᱚ ᱟᱯᱮ ᱵᱟᱹᱧ ᱩᱫᱩᱜ ᱵᱚᱱᱟ ᱱᱚᱝᱠᱟᱱ ᱡᱤᱱᱤᱥ ᱫᱚ ᱵᱟᱝ ᱛᱟᱦᱮᱸ ᱠᱟᱱᱟ᱾ ᱚᱱᱟ ᱞᱟᱹᱜᱤᱫ ᱛᱮ ᱛᱮᱦᱮᱧ ᱫᱚ ᱠᱟᱹᱴᱤᱡ ᱢᱟᱹᱴᱤᱡ ᱥᱮᱴᱟᱯ ᱡᱟᱦᱟᱸᱧ ᱵᱮᱱᱟᱣ ᱟᱠᱟᱫ ᱱᱚᱣᱟᱧ ᱩᱫᱩᱜ ᱟᱵᱚᱱᱟ ᱟᱨ ᱡᱟᱦᱟᱸ ᱵᱟᱡᱮᱴ ᱦᱚᱸᱧ ᱞᱟᱹᱭ ᱟᱵᱚᱱᱟ᱾ ᱡᱟᱦᱟᱸᱧ ᱢᱮᱱ ᱠᱮᱫ ᱛᱟᱵᱚᱱᱟ, ᱟᱯᱮ ᱯᱮ ᱢᱮᱱ ᱞᱮᱠᱷᱟᱱ ᱡᱮ ᱵᱟᱯᱮ ᱛᱮᱭᱟᱨᱟ, ᱢᱚᱡᱽ ᱛᱮ ᱠᱚᱱᱴᱮᱱᱴ ᱟᱹᱜᱩᱭ ᱯᱮ, ᱤᱱᱟᱹ ᱛᱮᱜᱮ ᱦᱚᱲ ᱠᱚ ᱧᱮᱞᱟ ᱟᱨ ᱢᱚᱡᱽ ᱠᱚ ᱟᱹᱭᱠᱟᱹᱣ ᱞᱮᱱᱠᱷᱟᱱ ᱫᱚ ᱟᱨᱦᱚᱸ ᱡᱟᱫᱟ ᱥᱮ ᱡᱟᱫᱟ ᱟᱢᱟᱜ ᱥᱮ ᱟᱵᱚᱣᱟᱜ ᱪᱮᱱᱮᱞ ᱨᱮᱠᱚ ᱦᱤᱡᱩᱜᱼᱟ, ᱥᱟᱵᱥᱠᱨᱟᱭᱤᱵ ᱟᱠᱚ, ᱚᱰᱤᱭᱮᱱᱥ ᱠᱚ ᱵᱟᱹᱲᱛᱤᱜᱼᱟ, ᱵᱷᱤᱭᱩᱡᱽ ᱦᱤᱡᱩᱜᱼᱟ ᱡᱟᱹᱥᱛᱤ᱾ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱡᱟᱹᱨᱩᱲ ᱠᱚᱢᱮᱱᱴ ᱨᱮ ᱵᱟᱲᱟᱭ ᱦᱚᱪᱚᱧ ᱯᱮ᱾ ᱟᱨ ᱱᱚᱝᱠᱟ ᱟᱭᱢᱟ ᱠᱚᱢᱮᱱᱴ ᱦᱤᱡᱩᱜ ᱠᱟᱱ ᱛᱟᱦᱮᱱᱟ ᱡᱮ ᱟᱢᱟᱜ ᱚᱲᱟᱜ ᱩᱫᱩᱜ ᱞᱮᱢᱮ ᱟᱨ ᱟᱢᱟᱜ ᱯᱷᱮᱢᱮᱞᱤ ᱚᱠᱚᱭ ᱠᱚ ᱢᱮᱱᱟᱜ ᱠᱚᱣᱟ ᱩᱫᱩᱜ ᱞᱮᱢᱮ᱾ ᱛᱚᱵᱮ ᱜᱟᱛᱮ ᱠᱚ, ᱟᱹᱰᱤ ᱩᱥᱟᱹᱨᱟ ᱜᱮ ᱱᱟᱦᱟᱜ ᱚᱱᱟ ᱵᱷᱤᱰᱤᱭᱳᱧ ᱟᱹᱜᱩᱭ ᱛᱟᱵᱚᱱᱟ᱾ ᱛᱚ ᱡᱟᱦᱟᱸ ᱩᱱᱤ ᱱᱩᱭ ᱵᱚᱭᱦᱟᱭ ᱠᱚᱢᱮᱱᱴ ᱠᱟᱜ, ᱱᱚᱝᱠᱟ ᱜᱮ ᱡᱟᱦᱟᱸᱭ ᱡᱩᱫᱤ ᱟᱨᱦᱚᱸ ᱤᱧ ᱯᱷᱮᱢᱮᱞᱤ ᱵᱟᱨᱮᱛᱮ ᱥᱮ ᱤᱧ ᱨᱮᱱ ᱯᱷᱮᱢᱮᱞᱤ ᱚᱠᱚᱭ ᱠᱚ ᱢᱮᱱᱟᱜ ᱠᱚᱣᱟ, ᱤᱧᱟᱹᱜ ᱚᱲᱟᱜ ᱫᱩᱣᱟᱹᱨ ᱡᱩᱫᱤ ᱧᱮᱧᱮᱞ ᱯᱮ ᱢᱮᱱᱫᱟ, ᱛᱚᱵᱮ ᱠᱚᱢᱮᱱᱴ ᱛᱟᱵᱚᱱ ᱯᱮ᱾ ᱛᱚᱵᱮ ᱫᱮᱵᱩ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱦᱟᱨ᱾